ᱛᱚ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱫᱚ ᱢᱚᱡᱽ ᱜᱮ ᱢᱤᱱᱟᱹᱧᱟ᱾ ᱟᱫᱚ ᱛᱤᱦᱤᱧ ᱫᱚ ᱱᱤᱭᱟᱹ ᱥᱟᱦᱮᱵᱽᱜᱚᱸᱡᱽ ᱨᱮ, ᱟᱨ ᱥᱟᱦᱮᱵᱽᱜᱚᱸᱡᱽ ᱤᱧ ᱦᱮᱡ ᱟᱠᱟᱱᱟ, ᱵᱟᱨ ᱦᱚᱲ ᱞᱤᱧ ᱦᱮᱡ ᱟᱠᱟᱱᱟ᱾ ᱢᱤᱫ ᱦᱚᱲ ᱫᱚ ᱚᱠᱟ ᱥᱮᱫ ᱪᱚᱭ ᱪᱟᱞᱟᱣ ᱮᱱᱟ᱾ ᱟᱨ ᱛᱤᱦᱤᱧ ᱫᱚ ᱯᱟᱴᱱᱟᱧ ᱪᱟᱞᱟᱜᱼᱟ᱾ ᱦᱮᱸ, ᱯᱟᱴᱱᱟᱧ ᱪᱟᱞᱟᱜᱼᱟ᱾ ᱯᱟᱴᱱᱟ ᱨᱮ ᱫᱟᱬᱟ ᱵᱟᱲᱟ, ᱜᱷᱩᱢᱟᱹ ᱵᱟᱲᱟ, ᱚᱸᱰᱮᱱᱟᱜ ᱱᱟᱡᱟᱨᱟᱧ ᱧᱮᱞ ᱦᱚᱪᱚ ᱯᱮᱭᱟ ᱪᱮᱫ ᱞᱮᱠᱟ᱾ ᱟᱫᱚ ᱫᱤᱱ ᱨᱮᱫᱚ ᱯᱟᱥᱮᱡ ᱵᱟᱹᱧ ᱥᱮᱴᱮᱨᱚᱜᱼᱟ, ᱧᱤᱫᱟᱹᱧ ᱥᱮᱴᱮᱨᱚᱜᱼᱟ᱾ ᱟᱫᱚ ᱮᱱᱦᱚᱸ ᱠᱩᱨᱩᱢᱩᱴᱩᱭᱟᱹᱧ, ᱠᱳᱥᱤᱥᱟᱹᱧ, ᱩᱫᱩᱜ ᱟᱯᱮᱭᱟᱹᱧ ᱡᱚᱜᱮ ᱛᱤᱱᱟᱹᱜ ᱤᱧ ᱧᱮᱞᱟ, ᱫᱟᱬᱟᱱᱟᱹᱧ ᱯᱞᱟᱴᱯᱷᱚᱨᱢ ᱨᱮ, ᱚᱱᱟ ᱠᱚ ᱡᱚᱛᱚᱧ ᱩᱫᱩᱜ ᱟᱯᱮᱭᱟ, ᱴᱷᱤᱠ ᱜᱮᱭᱟ? ᱟᱨ ᱱᱚᱜᱼᱚᱭ ᱥᱟᱦᱮᱵᱽᱜᱚᱸᱡᱽ ᱨᱮ ᱢᱤᱱᱟᱹᱧᱟ᱾ ᱦᱟᱱᱛᱮᱱᱟᱜ ᱱᱟᱡᱟᱨᱟ ᱯᱮ ᱧᱮᱞ ᱮᱫᱟ, ᱦᱟᱸᱰᱮ ᱜᱟᱹᱰᱤ, ᱢᱟᱞ ᱜᱟᱹᱰᱤ ᱛᱤᱸᱜᱩ ᱟᱠᱟᱱᱟ ᱟᱨ ᱤᱧᱟᱹᱜ ᱜᱟᱹᱰᱤ ᱫᱚ ᱟᱹᱣᱨᱤ ᱦᱤᱡᱩᱜᱼᱟ᱾ ᱛᱚ ᱴᱷᱤᱠ ᱜᱮᱭᱟ, ᱵᱷᱤᱰᱤᱭᱳ ᱨᱮ ᱵᱮᱱᱟᱣ ᱦᱚᱸ ᱛᱟᱦᱮᱱ ᱯᱮ, ᱞᱟᱦᱟ ᱥᱮᱫ ᱤᱧ ᱧᱮᱞ ᱦᱚᱪᱚ ᱵᱚᱱᱟ ᱚᱱᱠᱟ ᱜᱮ᱾ ᱦᱟᱸᱰᱮ ᱥᱮᱱ ᱠᱟᱛᱮ ᱯᱟᱴᱱᱟᱧ ᱪᱟᱞᱟᱜᱼᱟ ᱟᱨ ᱚᱸᱰᱮᱧ ᱧᱮᱞ ᱦᱚᱪᱚ ᱵᱚᱱᱟ ᱱᱟᱜ, ᱴᱷᱤᱠ ᱜᱮᱭᱟ? ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱟᱴᱱᱟᱧ ᱦᱮᱡ ᱟᱠᱟᱱᱟ᱾ ᱯᱟᱴᱱᱟ ᱨᱮᱭᱟᱜ ᱱᱟᱡᱟᱨᱟ ᱦᱟᱱᱮ ᱧᱮᱞ ᱦᱚᱪᱚᱭᱮᱫ ᱯᱮᱭᱟ᱾ ᱦᱟᱸᱰᱮ ᱫᱚ ᱟᱹᱰᱤ ᱢᱟᱨᱟᱝ ᱢᱚᱱᱫᱤᱨ ᱢᱮᱱᱟᱜᱼᱟ ᱱᱚᱸᱰᱮ᱾ ᱢᱚᱱᱫᱤᱨ ᱢᱮᱱᱟᱜᱼᱟ᱾ ᱟᱨ ᱱᱤᱛᱚᱜ ᱫᱚ 11 ᱵᱟᱡᱮ ᱮᱱᱟ ᱟᱨ ᱪᱟᱞᱟᱜ ᱟᱹᱧ ᱚᱲᱟᱜ ᱛᱮ᱾ ᱴᱤᱠᱤᱴ ᱴᱷᱤᱠ ᱠᱟᱹᱫᱟᱹᱧ ᱟᱨ ᱜᱟᱹᱰᱤ ᱦᱤᱡᱩᱜᱼᱟ 11 ᱵᱟᱡᱮ, ᱯᱷᱟᱨᱟᱠᱠᱟ ᱮᱠᱥᱯᱨᱮᱥ, ᱚᱱᱟ ᱨᱮᱧ ᱫᱮᱡᱚᱜᱼᱟ ᱟᱨᱤᱧ ᱢᱚᱦᱰᱟᱜᱼᱟ᱾ ᱪᱟᱞᱟᱜ ᱟᱹᱧ ᱥᱟᱦᱮᱵᱽᱜᱚᱸᱡᱽ, ᱚᱸᱰᱮᱧ ᱯᱷᱮᱰᱚᱜᱼᱟ ᱟᱨ ᱚᱸᱰᱮ ᱠᱷᱚᱡ ᱫᱚ ᱥᱮᱛᱟᱜ 7 ᱵᱟᱡᱮ ᱚᱸᱰᱮ ᱯᱷᱮᱰ ᱠᱟᱛᱮ ᱚᱲᱟᱜ ᱛᱤᱧ ᱢᱚᱦᱰᱟᱭᱮᱱ ᱜᱮ᱾ ᱛᱚᱵᱮ ᱱᱚᱜᱼᱚᱭ ᱱᱟᱡᱟᱨᱟᱧ ᱧᱮᱞ ᱦᱚᱪᱚᱭᱮᱫ ᱯᱮᱭᱟ᱾ ᱯᱟᱴᱱᱟ ᱵᱟᱹᱧ ᱦᱮᱡ ᱵᱟᱲᱟ ᱟᱠᱟᱱ ᱛᱟᱦᱮᱸᱫ, ᱟᱫᱚᱧ ᱦᱮᱡ ᱮᱱᱟ᱾ ᱱᱚᱜᱼᱚᱭ ᱟᱹᱰᱤ ᱢᱟᱨᱟᱝ ᱥᱴᱮᱥᱚᱱ ᱠᱟᱱᱟ, ᱵᱟᱵᱚᱱ ᱫᱟᱬᱟ ᱯᱩᱨᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱛᱤᱦᱤᱧ ᱫᱚ ᱱᱚᱸᱰᱮ ᱠᱷᱚᱡ ᱜᱮ, ᱟᱨᱦᱚᱸᱧ ᱧᱮᱞ ᱦᱚᱪᱚ ᱵᱚᱱᱟ᱾ ᱦᱮᱸ, ᱟᱨᱦᱚᱸ ᱵᱷᱤᱛᱨᱤ ᱵᱟᱡᱟᱨ ᱥᱮᱫ ᱚᱠᱟ ᱦᱤᱞᱳᱜ ᱪᱚᱧ ᱧᱮᱞ ᱦᱚᱪᱚ ᱵᱚᱱᱟ, ᱚᱠᱟ ᱦᱤᱞᱳᱜ ᱤᱧ ᱦᱤᱡᱩᱜ ᱩᱱ ᱦᱤᱞᱳᱜ ᱤᱧ ᱧᱮᱞ ᱦᱚᱪᱚ ᱵᱚᱱᱟ᱾ ᱴᱷᱤᱠ ᱜᱮᱭᱟ, ᱛᱚ ᱞᱤᱯᱷᱴ ᱨᱮᱧ ᱫᱮᱡ ᱞᱮᱱ ᱜᱮ᱾ ᱱᱤᱛᱚᱜ ᱫᱚ ᱞᱤᱯᱷᱴ ᱱᱚᱰᱮ ᱧᱮᱞ ᱫᱟᱲᱮᱭᱟᱜ ᱠᱟᱱᱟ ᱯᱮ, ᱪᱟᱞᱟᱜ ᱠᱟᱱᱟ ᱞᱤᱯᱷᱴ᱾ ᱛᱚ ᱫᱮᱡ ᱞᱮᱱ ᱜᱤᱧ᱾ आपके सभी IT संबंधित समस्याओं के लिए वन स्टॉप सॉफ्टवेयर सोल्यूशन है BI systems. Lift ᱨᱮᱧ ᱫᱮᱡ ᱮᱱᱟ, ᱱᱚᱜᱼᱚᱭ ᱨᱟᱠᱟᱵ ᱠᱟᱱᱟᱞᱮ᱾ ᱱᱚᱜᱼᱚᱭ ᱢᱮᱥᱤᱱ ᱨᱮᱭᱟᱜ ᱞᱤᱯᱷᱴ ᱠᱟᱱᱟ ᱱᱚᱣᱟ ᱫᱚ᱾ ᱟᱹᱰᱤ ᱢᱚᱡᱟ ᱟᱹᱭᱠᱟᱹᱜ ᱠᱟᱱᱟ, ᱵᱩᱨᱩ ᱨᱮ ᱨᱟᱠᱟᱵᱚᱜ ᱞᱮᱠᱟ ᱟᱹᱭᱠᱟᱹᱜ ᱠᱟᱱᱟ᱾ ᱱᱚᱜᱼᱚᱭ᱾ ᱱᱚᱜᱼᱚᱭ᱾ ᱟᱹᱰᱤ ᱰᱷᱮᱨ ᱦᱚᱲ ᱠᱚ ᱫᱮᱡ ᱟᱠᱟᱱᱟ᱾ ᱥᱤᱲᱦᱤ ᱠᱟᱱᱟ, ᱥᱤᱲᱦᱤ, ᱞᱤᱯᱷᱴ ᱥᱤᱲᱦᱤ᱾ ᱱᱚᱜᱼᱚᱭ ᱛᱤᱭᱳᱜ ᱠᱮᱫᱟᱞᱮ ᱱᱟᱦᱟᱜ᱾ ᱞᱤᱯᱷᱴ ᱠᱷᱚᱱ ᱤᱧ ᱯᱷᱮᱰ ᱮᱱᱟ ᱟᱨ ᱱᱚᱜᱼᱚᱭ ᱢᱚᱰᱷᱟᱣ ᱠᱟᱹᱱᱟᱹᱧ, ᱤᱧ ᱢᱚᱛᱚᱡ ᱜᱤᱭᱟᱹᱧ᱾ ᱟᱨ 11 ᱵᱟᱡᱮ ᱧᱤᱫᱟᱹ ᱠᱟᱱᱟ᱾ ᱱᱚᱜᱼᱚᱭ ᱤᱧ ᱢᱚᱛᱚᱡ ᱜᱤᱭᱟᱹᱧ ᱴᱟᱭᱟᱝ ᱴᱩᱭᱩᱝ, ᱟᱹᱰᱤ ᱢᱚᱥᱛᱤᱧ ᱵᱩᱡᱷᱟᱹᱣ ᱮᱫᱟ᱾ ᱪᱮᱫᱟᱜ ᱡᱮ ᱯᱟᱹᱦᱞᱤ ᱵᱟᱨ ᱯᱟᱴᱱᱟ ᱦᱤᱡᱩᱜ ᱠᱟᱱᱟ, ᱯᱟᱹᱦᱞᱤ ᱵᱟᱨ, ᱚᱱᱟ ᱦᱚᱸ 11 ᱵᱟᱡᱮ ᱧᱤᱫᱟᱹ᱾ ᱴᱷᱤᱠ ᱜᱮᱭᱟ, ᱟᱨ ᱦᱟᱱᱠᱩ ᱯᱮ ᱧᱮᱞ ᱫᱟᱲᱮᱭᱟᱠᱚ ᱠᱟᱱᱟ ᱟᱹᱰᱤ ᱰᱷᱮᱨ ᱦᱚᱲ᱾ ᱯᱟᱴᱱᱟ ᱩᱱᱟᱹᱜ ᱢᱟᱨᱟᱝ ᱴᱤᱥᱚᱱ ᱠᱟᱱᱟ, ᱯᱞᱮᱴᱯᱷᱚᱨᱢ ᱥᱮᱸᱫᱽᱨᱟ ᱛᱤᱧ ᱞᱟᱸᱜᱟ ᱪᱟᱵᱟᱣ ᱠᱟᱱᱟ᱾ ᱦᱟᱱᱮ ᱦᱟᱱᱛᱮᱧ ᱪᱟᱞᱟᱜ ᱠᱟᱱᱟ, ᱦᱟᱱᱮ ᱱᱟᱛᱮᱧ ᱪᱟᱞᱟᱜ ᱠᱟᱱᱟ᱾ ᱴᱷᱤᱠ ᱜᱮᱭᱟ, ᱟᱫᱚ ᱫᱟᱹᱲ ᱫᱷᱩᱯ, ᱫᱟᱹᱲ ᱫᱷᱩᱯ ᱟᱹᱰᱤ ᱜᱷᱟᱹᱲᱤᱡ ᱵᱟᱫᱽ ᱨᱮᱧ ᱧᱮᱞ ᱧᱟᱢ ᱠᱮᱫᱟ ᱯᱞᱮᱴᱯᱷᱚᱨᱢ 3 ᱱᱚᱢᱵᱚᱨ ᱨᱮ ᱦᱤᱡᱩᱜᱼᱟ ᱤᱧᱟᱹᱜ ᱜᱟᱹᱰᱤ ᱫᱚ᱾ 3 ᱱᱚᱢᱵᱚᱨ ᱨᱮ ᱦᱤᱡᱩᱜᱼᱟ᱾ ᱟᱫᱚ ᱦᱚᱸᱜᱼᱚᱭ ᱤᱧ ᱪᱟᱞᱟᱜ ᱠᱟᱱᱟ 3 ᱱᱚᱢᱵᱚᱨ ᱛᱮᱜᱮ᱾ ᱟᱫᱚ ᱱᱚᱰᱮ ᱫᱚ ᱠᱷᱟᱹᱞᱤ ᱧᱚᱜ ᱜᱮᱭᱟ᱾ ᱱᱤᱛᱚᱜ ᱜᱟᱹᱰᱤ ᱦᱤᱡᱩᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱦᱟᱱᱛᱮᱱᱟᱜ ᱱᱟᱡᱟᱨᱟ, ᱯᱩᱨᱟᱹ ᱵᱷᱤᱲ, ᱯᱩᱨᱟᱹ ᱵᱷᱤᱲ, ᱯᱩᱨᱟᱹ ᱵᱷᱤᱲ᱾ ᱛᱚ ᱴᱷᱤᱠ ᱜᱮᱭᱟ, ᱤᱱᱟᱹᱜ ᱜᱤᱧ ᱩᱫᱩᱜ ᱟᱵᱚᱱᱟ᱾ ᱪᱮᱫᱟᱜ ᱡᱮ ᱤᱧ ᱦᱚᱸ ᱥᱟᱯᱲᱟᱣ ᱦᱩᱭᱩᱜ ᱛᱤᱧᱟᱹ ᱜᱟᱹᱰᱤ ᱫᱮᱡᱚᱜ ᱞᱟᱹᱜᱤᱫ᱾ ᱟᱨ ᱱᱚᱜᱼᱚᱭ ᱧᱤᱫᱟᱹ ᱜᱮᱭᱟ, 11 ᱵᱟᱡᱮ ᱧᱤᱫᱟᱹ, ᱟᱨ ᱤᱧ ᱢᱚᱛᱚᱡ ᱜᱮ ᱢᱤᱱᱟᱹᱧᱟ᱾ ᱴᱷᱤᱠ ᱜᱮᱭᱟ, ᱟᱨᱚ ᱞᱟᱦᱟ ᱥᱮᱫ ᱤᱧ ᱧᱮᱞ ᱦᱚᱪᱚ ᱵᱚᱱᱟ ᱵᱷᱤᱰᱤᱭᱳ ᱨᱮ, ᱵᱟᱱᱟᱣ ᱛᱟᱦᱮᱱ ᱯᱮ᱾